ᱚᱱᱟ ᱥᱟᱶ ᱛᱤᱥ ᱫᱚ ᱦᱤᱡᱩᱜᱼᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ᱾ ᱟᱞᱚ ᱢᱮᱴᱟᱜ ᱥᱟᱹᱜᱟᱹᱭ ᱥᱩᱞᱩᱠ, ᱫᱷᱟᱹᱨᱛᱤ ᱥᱟᱢᱟᱝ ᱨᱮ ᱟᱹᱠᱤᱞ ᱛᱩᱞᱩᱡ᱾ ᱟᱞᱮ ᱧᱟᱯᱟᱢᱟ, ᱦᱚᱨ ᱰᱟᱦᱟᱨ ᱛᱟᱯᱟᱢᱟ, ᱥᱟᱶᱛᱟ ᱥᱚᱢᱟᱡᱽ ᱠᱚ ᱨᱟᱲᱟ ᱛᱟᱯᱟᱢᱟ, ᱥᱟᱶᱛᱟ ᱥᱚᱢᱟᱡᱽ ᱠᱚ ᱨᱟᱲᱟ ᱛᱟᱯᱟᱢᱟ᱾ ᱥᱟᱶ ᱛᱤᱥ ᱫᱚ ᱦᱤᱡᱩᱜᱼᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ᱾ ᱢᱟᱨᱥᱟᱞ ᱛᱤᱥ ᱫᱚ ᱦᱤᱡᱩᱜᱼᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ, ᱫᱷᱟᱹᱨᱛᱤ ᱢᱟᱹᱱᱢᱤ ᱨᱮᱵᱚᱱ ᱥᱟᱨ ᱥᱟᱹᱜᱩᱱᱟ᱾ ᱟᱞᱮ ᱧᱟᱯᱟᱢᱟ, ᱦᱚᱨ ᱰᱟᱦᱟᱨ ᱛᱟᱯᱟᱢᱟ, ᱥᱟᱶᱛᱟ ᱥᱚᱢᱟᱡᱽ ᱠᱚ ᱨᱟᱲᱟ ᱛᱟᱯᱟᱢᱟ, ᱥᱟᱶᱛᱟ ᱥᱚᱢᱟᱡᱽ ᱠᱚ ᱨᱟᱲᱟ ᱛᱟᱯᱟᱢᱟ᱾ ᱟᱵᱚ ᱫᱚᱵᱚᱱ ᱦᱚᱲ ᱠᱟᱱᱟ, ᱟᱵᱚ ᱫᱚᱵᱚᱱ ᱥᱟᱶᱛᱟ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ, ᱟᱵᱚ ᱫᱚᱵᱚᱱ ᱠᱷᱮᱨᱣᱟᱞ ᱡᱟᱹᱛᱤ ᱠᱟᱱᱟ, ᱟᱵᱚ ᱫᱚᱵᱚᱱ ᱟᱹᱫᱤᱢ ᱡᱟᱹᱛᱤ ᱠᱟᱱᱟ, ᱟᱵᱚ ᱫᱚᱵᱚᱱ ᱫᱷᱟᱹᱨᱛᱤ ᱨᱮᱱ ᱥᱚᱨᱮᱥ ᱢᱟᱹᱱᱢᱤ, ᱫᱷᱟᱹᱨᱛᱤ ᱨᱮᱱ ᱢᱟᱨᱮ ᱢᱟᱹᱱᱢᱤ᱾ ᱟᱵᱚ ᱫᱚᱵᱚᱱ ᱟᱹᱫᱤᱢ ᱡᱟᱹᱛᱤ ᱠᱟᱱᱟ᱾ ᱟᱵᱚᱣᱟᱜ ᱟᱲᱟᱝ ᱟᱹᱰᱤ ᱢᱟᱨᱥᱟᱞ, ᱨᱤᱲᱤᱢ ᱨᱤᱲᱤᱢ ᱡᱷᱟᱨᱱᱟ ᱫᱟᱜ ᱞᱮᱠᱟ ᱥᱟᱯᱷᱟ ᱛᱟᱵᱚᱱᱟ᱾ ᱟᱵᱚᱣᱟᱜ ᱥᱚᱢᱟᱡᱽ ᱦᱚᱸ ᱚᱱᱠᱟᱜᱮ ᱡᱷᱟᱨᱱᱟ ᱰᱟᱹᱰᱤ ᱞᱮᱠᱟ ᱨᱤᱲᱤᱢ ᱨᱤᱲᱤᱢ ᱛᱟᱵᱚᱱᱟ᱾ ᱮᱱ ᱨᱮᱦᱚᱸ ᱪᱮᱫᱟᱜ ᱟᱵᱚ ᱥᱟᱶᱛᱟᱞ ᱥᱚᱢᱟᱡᱽ ᱛᱟᱯᱟᱢᱟᱵᱚᱱ, ᱦᱟᱸᱰᱮ ᱱᱟᱰᱮ ᱵᱚᱱ ᱡᱷᱤᱸᱜᱟᱹ ᱵᱟᱲᱟᱭ ᱠᱟᱱᱟ? ᱱᱤᱡᱮᱨᱟᱜ ᱢᱟᱭᱟᱢ, ᱱᱤᱡᱮᱨᱟᱜ ᱥᱚᱢᱟᱡᱽ, ᱱᱤᱡᱮᱨᱟᱜ ᱜᱚᱛᱚᱨ ᱟᱹᱭᱫᱟᱹᱨᱤ ᱡᱚᱛᱚ ᱵᱟᱹᱜᱤ ᱠᱟᱛᱮ ᱦᱚᱲ ᱴᱷᱮᱡ ᱵᱚᱱ ᱫᱤᱱᱦᱟᱹᱨ ᱵᱟᱲᱟᱭ ᱠᱟᱱᱟ᱾ ᱟᱵᱚᱣᱟᱜ ᱥᱚᱢᱟᱡᱽ ᱵᱚᱱ ᱫᱤᱱᱦᱟᱹᱨ ᱦᱚᱪᱚᱭᱮᱫᱟ, ᱟᱵᱚᱣᱟᱜ ᱥᱚᱢᱟᱡᱽ ᱵᱚᱱ ᱱᱤᱞᱟᱹᱢ ᱦᱚᱪᱚᱭᱮᱫᱟ, ᱟᱵᱚᱣᱟᱜ ᱥᱚᱢᱟᱡᱽ ᱵᱚᱱ ᱟᱸᱜᱮᱱ ᱦᱚᱪᱚᱭᱮᱫᱟ᱾ ᱵᱟᱵᱚᱱ ᱵᱷᱟᱹᱵᱤᱛᱚᱜ ᱠᱟᱱᱟ, ᱮᱠᱟᱞ ᱵᱟᱵᱚᱱ ᱵᱷᱟᱹᱵᱤᱛᱚᱜ ᱠᱟᱱᱟ᱾ ᱟᱵᱚᱣᱟᱜ ᱱᱚᱣᱟ ᱥᱟᱶᱛᱟ ᱥᱚᱢᱟᱡᱽ, ᱟᱵᱚᱣᱟᱜ ᱱᱚᱣᱟ ᱥᱟᱶᱛᱟᱞ ᱨᱚᱲ, ᱟᱵᱚᱣᱟᱜ ᱱᱚᱣᱟ ᱥᱟᱶᱛᱟᱞ ᱥᱚᱢᱟᱡᱽ ᱪᱮᱫ ᱞᱮᱠᱟ ᱪᱟᱵᱟᱭᱮᱱᱟ, ᱡᱟᱦᱟᱸ ᱞᱮᱠᱟ ᱪᱟᱵᱟᱭᱮᱱᱟ, ᱵᱟᱵᱚᱱ ᱩᱭᱦᱟᱹᱨ ᱮᱫᱟ᱾ ᱪᱤᱠᱟᱹ ᱵᱟᱵᱚᱱ ᱩᱭᱦᱟᱹᱨ ᱮᱫᱟ? ᱚᱠᱟ ᱛᱮᱵᱚᱱ ᱛᱟᱲᱟᱢ ᱠᱟᱱᱟ? ᱱᱚᱣᱟ ᱥᱚᱨᱮᱥ ᱫᱷᱟᱹᱨᱛᱤ ᱨᱮ, ᱱᱚᱣᱟ ᱢᱟᱹᱱ ᱫᱷᱟᱹᱨᱛᱤ ᱨᱮ, ᱱᱚᱣᱟ ᱜᱮᱱᱢᱟᱱ ᱦᱚᱨ ᱰᱟᱦᱟᱨ ᱨᱮ᱾ ᱢᱟᱭᱟᱝ ᱟᱢᱟᱜ ᱥᱟᱶᱛᱟ, ᱨᱚᱲ ᱟᱢᱟᱜ ᱮᱴᱟᱜ᱾ ᱢᱟᱭᱟᱝ ᱟᱢᱟᱜ ᱥᱟᱶᱛᱟ, ᱜᱮᱱ ᱟᱢᱟᱜ ᱮᱴᱟᱜ᱾ ᱢᱟᱭᱟᱢ ᱟᱢᱟᱜ ᱥᱟᱶᱛᱟ, ᱦᱚᱲ ᱛᱟᱲᱟᱢ ᱰᱟᱦᱟᱨ ᱮᱴᱟᱜ᱾ ᱢᱟᱭᱟᱢ ᱟᱢᱟᱜ ᱥᱟᱶᱛᱟ, ᱫᱷᱚᱨᱚᱢ ᱟᱢᱟᱜ ᱮᱴᱟᱜ᱾ ᱨᱚᱲ ᱫᱟᱢ ᱦᱚᱲᱛᱮ, ᱛᱟᱲᱟᱢ ᱮᱫᱟᱢ ᱚᱠᱟᱛᱮ? ᱜᱮᱱ ᱚᱨᱡᱚᱱ ᱠᱟᱛᱮ, ᱜᱮᱱ ᱦᱟᱢᱮᱴ ᱠᱟᱛᱮ ᱥᱤᱨᱯᱟᱹ ᱫᱚᱢ ᱪᱤᱠᱟᱹᱭᱟ? ᱟᱢᱟᱜ ᱡᱟᱹᱛ, ᱟᱢᱟᱜ ᱢᱟᱭᱟᱢ, ᱟᱢᱟᱜ ᱦᱚᱲᱢᱚ ᱨᱮ ᱡᱟᱦᱟᱸ ᱴᱩᱸᱰᱟᱹᱝ ᱠᱟᱱ, ᱚᱱᱟ ᱢᱟ ᱫᱤᱱᱦᱟᱹᱨ ᱦᱚᱪᱚ ᱠᱮᱫᱟ᱾ ᱟᱸᱜᱮᱱᱚᱜ ᱠᱟᱱ ᱛᱟᱢ ᱦᱟᱯᱲᱟᱢ ᱜᱚᱲᱚᱢ ᱠᱚᱣᱟᱜ ᱟᱹᱭᱫᱟᱹᱨᱤ, ᱟᱫ ᱪᱟᱵᱟᱜ ᱠᱟᱱ ᱛᱟᱢᱟ ᱥᱩᱥᱟᱹᱨᱤ᱾ ᱩᱭᱦᱟᱹᱨ ᱢᱮ, ᱟᱢᱜᱮ ᱢᱟᱨᱮ ᱦᱚᱲ, ᱟᱢᱟᱜ ᱥᱚᱢᱟᱡᱽ, ᱟᱢᱟᱜ ᱟᱹᱨᱤᱪᱟᱹᱞᱤ ᱚᱠᱟᱨᱮ ᱛᱩᱸᱰᱟᱹᱜ ᱠᱟᱱᱟ? ᱮᱴᱟᱜ ᱡᱟᱹᱛ ᱠᱚᱣᱟᱜ ᱚᱠᱟᱨᱮ ᱩᱰᱟᱹᱱ ᱠᱟᱱᱟ? ᱟᱢ ᱫᱚ ᱚᱠᱟᱨᱮᱢ ᱠᱟᱰᱟ ᱵᱟᱲᱟᱭ ᱛᱮ ᱴᱩᱸᱰᱟᱹᱝ ᱠᱟᱱᱟ? ᱩᱱᱠᱩ ᱫᱚᱠᱚ ᱩᱰᱟᱹᱜ ᱠᱟᱱᱟ, ᱩᱰᱟᱹᱱ ᱠᱟᱱ ᱛᱟᱠᱚᱣᱟ ᱫᱮᱥ ᱵᱤᱫᱮᱥ᱾ ᱟᱢ ᱫᱚ ᱚᱠᱟᱨᱮ? ᱢᱟᱨᱮ ᱦᱚᱲ ᱥᱟᱶᱛᱟ, ᱢᱟᱨᱮ ᱦᱚᱲ ᱥᱟᱶᱛᱟ᱾ ᱮᱵᱷᱮᱱᱚᱜ ᱵᱚᱱ, ᱛᱟᱲᱟᱢᱟᱵᱚᱱ, ᱩᱭᱦᱟᱹᱨᱟᱵᱚᱱ, ᱥᱟᱹᱜᱩᱱᱟᱵᱚᱱ, ᱥᱤᱯᱤᱧᱟᱵᱚᱱ ᱟᱵᱚᱣᱟᱜ ᱱᱚᱣᱟ ᱢᱟᱨᱥᱟᱞ, ᱟᱵᱚᱣᱟᱜ ᱱᱚᱣᱟ ᱢᱟᱭᱟᱝ ᱨᱮᱭᱟᱜ ᱛᱟᱨᱟᱥ, ᱟᱵᱚᱣᱟᱜ ᱱᱚᱣᱟ ᱥᱟᱶᱛᱟ ᱨᱮᱭᱟᱜ ᱛᱟᱨᱟᱥ ᱢᱟᱨᱥᱟᱞ, ᱛᱟᱨᱟᱞ ᱵᱟᱥᱟᱞ᱾ ᱜᱚᱴᱟ ᱵᱚᱱ ᱫᱤᱞᱟ᱾ ᱦᱩᱫᱤᱥᱟᱵᱚᱱ, ᱢᱟᱨᱥᱟᱞᱟᱵᱚᱱ, ᱥᱩᱥᱟᱹᱨᱟᱵᱚᱱ, ᱫᱤᱞᱟ᱾ ᱩᱭᱦᱟᱹᱨ ᱵᱮᱱ, ᱩᱭᱦᱟᱹᱨ, ᱩᱭᱦᱟᱹᱨ᱾ ᱥᱟᱶᱛᱟ, ᱥᱟᱶᱛᱟᱞ, ᱠᱷᱮᱨᱣᱟᱞ᱾ ᱚᱠᱟ ᱟᱹᱭᱫᱟᱹᱨᱤ ᱛᱮᱢ ᱧᱩᱛᱩᱢᱚᱜ ᱠᱟᱱᱟ? ᱟᱢ ᱫᱚᱢ ᱠᱷᱮᱨᱣᱟᱞ ᱠᱟᱱᱟ᱾ ᱚᱠᱟ ᱟᱹᱭᱫᱟᱹᱨᱤ ᱛᱮᱢ ᱞᱟᱹᱭᱟᱹᱜ ᱠᱟᱱᱟ? ᱟᱢ ᱫᱚᱢ ᱥᱟᱶᱛᱟᱞ ᱠᱟᱱᱟ᱾ ᱚᱠᱟ ᱟᱹᱭᱫᱟᱹᱨᱤ ᱛᱮ ᱟᱢ ᱫᱚᱢ ᱠᱷᱚᱡᱚᱜ ᱠᱟᱱᱟ? ᱤᱧ ᱫᱚᱧ ᱦᱚᱲ ᱠᱟᱱᱟ᱾ ᱤᱧ ᱫᱚᱧ ᱟᱹᱫᱤᱢ ᱡᱟᱹᱛᱤ ᱠᱟᱱᱟ᱾ ᱚᱠᱟ ᱟᱹᱭᱫᱟᱹᱨᱤ ᱛᱮ ᱟᱢ ᱫᱚᱢ ᱧᱩᱢ ᱠᱟᱱᱟ? ᱤᱧ ᱫᱚᱧ ᱦᱟᱯᱲᱟᱢ ᱜᱚᱲᱚᱢ ᱠᱟᱱᱟ᱾ ᱦᱚᱨ ᱠᱚᱭᱚᱜ ᱛᱟᱢ, ᱢᱟᱨᱥᱟᱞ ᱠᱚᱭᱚᱜ ᱛᱟᱢ, ᱟᱢᱟᱜ ᱟᱹᱭᱫᱟᱹᱨᱤ ᱠᱚᱭᱚᱜ ᱛᱟᱢ, ᱟᱢᱟᱜ ᱢᱟᱭᱟᱝ ᱨᱮᱭᱟᱜ ᱥᱚᱢᱯᱚᱠ ᱯᱟᱸᱡᱟᱭ ᱛᱟᱢ᱾ ᱚᱠᱚᱭ ᱠᱟᱱᱟᱢ? ᱚᱠᱟ ᱠᱷᱚᱱᱮᱢ ᱦᱮᱡ ᱟᱠᱟᱱᱟ? ᱫᱷᱟᱹᱨᱛᱤ ᱨᱮ ᱚᱠᱚᱭ ᱛᱤ ᱛᱮᱢ ᱴᱩᱸᱰᱟᱹᱝ ᱞᱮᱱᱟ? ᱟᱢᱟᱜ ᱢᱟᱭᱟᱝ ᱚᱠᱚᱭ ᱴᱷᱮᱱ ᱠᱷᱚᱱ ᱱᱚᱣᱟ ᱫᱷᱟᱹᱨᱛᱤ ᱨᱮ ᱯᱟᱥᱱᱟᱣ ᱞᱮᱱᱟ? ᱱᱚᱣᱟ ᱫᱷᱟᱹᱨᱛᱤ ᱨᱮᱢ ᱡᱚᱱᱚᱢ ᱞᱮᱱᱟ, ᱱᱚᱣᱟ ᱫᱷᱟᱹᱨᱛᱤ ᱨᱮᱢ ᱥᱮᱴᱮᱨ ᱞᱮᱱᱟ᱾ ᱩᱭᱦᱟᱹᱨᱚᱜ ᱢᱮ, ᱦᱮᱸ ᱢᱟ, ᱩᱭᱦᱟᱹᱨᱚᱜ ᱢᱮ᱾ ᱢᱟ ᱩᱭᱦᱟᱹᱨᱚᱜ ᱢᱮ᱾